ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱛᱮᱦᱮᱧ ᱦᱚᱸ ᱟᱯᱮ ᱥᱟᱢᱟᱝ ᱨᱮ ᱟᱨᱦᱚᱸᱧ ᱢᱩᱞᱩᱜ ᱮᱱᱟ, ᱢᱩᱞᱩᱜ ᱪᱟᱸᱫᱳ ᱞᱮᱠᱟ᱾ ᱛᱚ ᱫᱮᱞᱟ, ᱛᱮᱦᱮᱧ ᱦᱚᱸ ᱦᱮᱡ ᱦᱩᱭ ᱠᱟᱱᱟ ᱱᱚᱛᱮ ᱵᱩᱥᱩᱵ ᱤᱫᱤ, ᱭᱟᱱᱤ ᱵᱩᱥᱩᱵ ᱦᱟᱛᱟᱣ ᱠᱟᱫᱟ ᱛᱷᱚᱲᱟ ᱜᱟᱱ ᱟᱨ ᱵᱩᱥᱩᱵ ᱤᱫᱤ ᱦᱮᱡ ᱦᱩᱭ ᱠᱟᱱᱟ᱾ ᱛᱚ ᱱᱚᱰᱮ ᱟᱭᱢᱟ ᱦᱚᱲ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ ᱱᱚᱛᱮ, ᱟᱨ ᱱᱚᱛᱮ ᱢᱤᱫᱴᱮᱡ ᱫᱟᱫᱟ ᱢᱮᱱᱟᱭᱟ, ᱟᱨ ᱱᱚᱛᱮ ᱨᱮ ᱢᱤᱫᱴᱮᱡ ᱢᱟᱥᱴᱚᱨ ᱫᱟ ᱛᱤᱸᱜᱩ ᱢᱮᱱᱟᱭ ᱛᱟᱵᱚᱱᱟ, ᱡᱚ ᱠᱤ ᱢᱟᱥᱴᱚᱨ ᱠᱟᱱ ᱛᱟᱵᱚᱱᱟᱭ, ᱴᱷᱤᱠ ᱜᱮᱭᱟ᱾ ᱟᱹᱰᱤ ᱢᱚᱡᱽ ᱜᱤᱫᱽᱨᱟᱹᱭ ᱯᱟᱲᱦᱟᱣ ᱠᱚᱣᱟ, ᱟᱨ ᱛᱷᱚᱲᱟ ᱜᱟᱱ ᱫᱟᱫᱟᱞ ᱦᱚᱸᱭ ᱫᱟᱫᱟᱞ ᱜᱮᱭᱟᱭ, ᱢᱚᱛᱞᱚᱵ ᱵᱟᱠᱚ ᱪᱮᱫ ᱠᱷᱟᱡ ᱫᱚ ᱛᱷᱚᱲᱟ ᱜᱟᱱ ᱫᱟᱞ ᱠᱚ ᱜᱮᱭᱟ ᱛᱚ᱾ ᱛᱚ ᱛᱷᱚᱲᱟ ᱜᱟᱱ ᱵᱚᱱ ᱜᱟᱞᱢᱟᱨᱟᱣᱟ᱾ ᱛᱚᱵᱮ ᱫᱟ, ᱜᱤᱫᱽᱨᱟᱹ ᱢᱚᱛᱞᱚᱵ ᱟᱢ ᱛᱤᱱᱟᱹᱜ ᱫᱤᱱ ᱠᱷᱚᱱᱮᱢ ᱯᱟᱲᱦᱟᱣ ᱠᱟᱭᱟᱢ? ᱯᱟᱲᱦᱟᱣ ᱢᱟ ᱱᱚᱜᱼᱚᱭ ᱟᱭᱢᱟ ᱫᱤᱱ ᱠᱷᱚᱱᱤᱧ ᱯᱟᱲᱦᱟᱣᱮᱫ ᱠᱚᱣᱟ, ᱢᱚᱴᱟᱢᱩᱴᱤ 20 ᱥᱟᱞ ᱜᱟᱱ ᱦᱩᱭᱱᱟ ᱞᱟᱜᱽᱵᱷᱟᱜᱽ᱾ ᱚ, ᱛᱚᱵᱮ ᱟᱨ ᱢᱚᱛᱞᱚᱵ ᱱᱩᱭ ᱫᱟᱫᱟ ᱫᱚ ᱟᱹᱰᱤ ᱢᱚᱡᱮ ᱯᱟᱲᱦᱟᱣᱮᱭᱟ᱾ ᱤᱱᱟᱹᱜ ᱱᱩᱭ ᱥᱤᱠᱥᱟ ᱜᱤᱫᱽᱨᱟᱹ ᱥᱤᱨᱯ ᱯᱟᱲᱦᱟᱣ ᱢᱚᱛᱚ ᱫᱚ ᱵᱟᱭ ᱯᱟᱲᱦᱟᱣ ᱠᱚᱣᱟ, ᱵᱩᱡᱷᱟᱹᱣ ᱠᱚᱣᱟᱭ ᱪᱮᱫ ᱞᱮᱠᱟ ᱛᱚᱨ ᱛᱟᱹᱨᱤᱠᱟ, ᱪᱮᱫ ᱞᱮᱠᱟ ᱪᱟᱞᱟᱜ ᱞᱟᱜᱟᱜᱼᱟ, ᱪᱮᱫ ᱞᱮᱠᱟ ᱚᱠᱟᱴᱟᱜ ᱰᱟᱦᱟᱨ ᱛᱮ ᱪᱟᱞᱟᱜ ᱞᱟᱜᱟᱜᱼᱟ, ᱡᱚ ᱵᱚᱱ ᱪᱟᱞᱟᱜᱼᱟ ᱢᱚᱡᱽ ᱛᱮ, ᱟᱨ ᱡᱚᱛᱚ ᱵᱟᱹᱲᱦᱤᱭᱟᱹ ᱛᱮ ᱞᱟᱹᱭ ᱠᱚᱣᱟ ᱜᱤᱫᱽᱨᱟᱹ᱾ ᱤᱱᱟᱹᱜ ᱢᱚᱡᱽ ᱮ ᱯᱟᱲᱦᱟᱣ ᱠᱚᱣᱟ, ᱤᱱᱟᱹᱜ ᱢᱚᱡᱽ ᱮ ᱯᱟᱲᱦᱟᱣ ᱠᱚᱣᱟ᱾ ᱫᱟᱫᱟ ᱯᱟᱲᱦᱟᱣ ᱪᱮᱫ ᱤᱧ ᱞᱟᱹᱭ ᱯᱮᱭᱟ ᱟᱯᱮ, ᱤᱱᱟᱹᱜ ᱢᱚᱡᱽ ᱤᱧ ᱠᱩᱥᱤᱭᱟᱛᱟᱭᱟ᱾ ᱟᱜᱟᱨ ᱟᱯᱮ ᱢᱤᱫ ᱪᱷᱚᱴ ᱜᱟᱱ ᱟᱯᱮ ᱨᱮᱱ ᱜᱤᱫᱽᱨᱟᱹ ᱯᱮ ᱯᱟᱲᱦᱟᱣ ᱦᱚᱪᱚ ᱞᱮᱠᱷᱟᱡ, ᱛᱚ ᱫᱤᱥᱟᱹ ᱫᱚᱦᱚᱭ ᱯᱮ ᱵᱚᱞᱮ ᱟᱯᱮ ᱨᱮᱱ ᱜᱤᱫᱽᱨᱟᱹ ᱫᱚ ᱯᱩᱨᱟᱹ ᱥᱟᱠᱥᱮᱥᱯᱷᱩᱞ ᱠᱚ ᱪᱟᱞᱟᱜᱼᱟ᱾ ᱟᱨ ᱡᱟᱹᱨᱩᱲ ᱠᱟᱱᱟ ᱵᱚᱞᱮ ᱱᱚᱠᱨᱤ ᱵᱟᱠᱚ ᱧᱟᱢ ᱨᱮᱦᱚᱸ, ᱵᱩᱫᱽᱫᱷᱤ ᱫᱚ ᱡᱟᱹᱨᱩᱲ ᱠᱚ ᱦᱟᱹᱥᱤᱞ ᱛᱟᱯᱮ ᱜᱮᱭᱟ᱾ ᱛᱚ ᱜᱟᱛᱮ ᱠᱚ, ᱟᱨ ᱱᱩᱭ ᱛᱟᱨᱟ ᱢᱤᱫᱴᱮᱡ ᱦᱤᱞᱤ ᱫᱟᱹᱭ ᱢᱮᱱᱟᱭᱟ, ᱧᱮᱞ ᱫᱟᱹᱲ ᱫᱟᱭ᱾ ᱟᱨ ᱱᱩᱭ ᱫᱟᱫᱟ ᱢᱤᱫᱴᱮᱡ, ᱱᱩᱭ ᱫᱟᱫᱟ ᱫᱚ ᱟᱵᱚᱨᱮᱱ ᱢᱚᱛᱞᱚᱵ ᱦᱳᱢᱜᱟᱨᱰ ᱫᱟ ᱠᱟᱱ ᱛᱟᱵᱚᱱᱟᱭ, ᱦᱳᱢᱜᱟᱨᱰ ᱨᱮ ᱥᱟᱨᱵᱷᱤᱥ ᱫᱟᱭ᱾ ᱟᱨ ᱛᱚᱵᱮ ᱫᱟ, ᱦᱳᱢᱜᱟᱨᱰ ᱨᱮ ᱟᱢ ᱛᱤᱱᱟᱹᱜ ᱫᱤᱱ ᱠᱷᱚᱱᱮᱢ ᱥᱟᱨᱵᱷᱤᱥ ᱫᱟ? ᱦᱮᱸ, ᱦᱩᱭᱱᱟ ᱵᱚᱞᱮ 20 ᱵᱚᱪᱷᱚᱨ ᱜᱟᱱ ᱦᱩᱭᱱᱟ, 2003 ᱠᱷᱚᱡ᱾ 2003 ᱠᱷᱚᱱ᱾ ᱛᱚ ᱪᱮᱫ ᱞᱮᱠᱟ ᱚᱱᱟᱨᱮ ᱢᱚᱛᱞᱚᱵ ᱟᱢᱟᱜ ᱪᱮᱫ ᱞᱮᱠᱟᱢ ᱟᱹᱭᱠᱟᱹᱣ ᱫᱟ? ᱡᱟᱦᱟᱱᱟᱜ ᱠᱚᱥᱴᱚ ᱛᱷᱚᱲᱟ ᱵᱟᱢ ᱟᱹᱭᱠᱟᱹᱣ ᱫᱟ ᱠᱟᱹᱢᱤ ᱠᱚᱨᱮ? ᱵᱟᱝ, ᱠᱚᱥᱴᱚ ᱫᱚ ᱪᱮᱫ, ᱱᱚᱣᱟ ᱫᱚ ᱰᱤᱭᱩᱴᱤ ᱠᱟᱱᱟ, ᱢᱟᱱᱞᱤᱭᱟ ᱰᱤᱭᱩᱴᱤ ᱫᱚ ᱚᱠᱟ ᱴᱷᱮᱡ ᱪᱚ ᱟᱢᱮ ᱛᱟᱭᱱᱟᱛ ᱠᱮᱫ ᱠᱷᱟᱡ ᱚᱸᱰᱮ ᱟᱢ ᱛᱟᱦᱮᱱ ᱢᱮ, ᱚᱱᱮ ᱛᱤᱸᱜᱩ ᱵᱟᱲᱟᱭ ᱢᱮ, ᱫᱩᱲᱩᱵ ᱵᱟᱲᱟᱭ ᱢᱮ, ᱡᱟᱦᱟᱸ ᱞᱮᱠᱟᱛᱮ 2 ᱜᱷᱚᱱᱴᱟ ᱵᱚᱞᱮ ᱰᱤᱭᱩᱴᱤ ᱛᱟᱦᱮᱱ ᱠᱟᱱᱟ, ᱚᱠᱟ ᱴᱷᱮᱡ ᱫᱚ 2 ᱜᱷᱚᱱᱴᱟ, ᱦᱮᱸ, ᱦᱮᱸ᱾ ᱟᱨ ᱚᱠᱟ ᱴᱷᱮᱡ ᱫᱚ ᱢᱟᱱᱞᱤᱭᱟ 8 ᱜᱷᱚᱱᱴᱟ, 24 ᱜᱷᱚᱱᱴᱟ ᱨᱮ 8 ᱜᱷᱚᱱᱴᱟ ᱰᱤᱭᱩᱴᱤ᱾ ᱦᱮᱸ, ᱦᱮᱸ᱾ ᱵᱚᱞᱮ᱾ ᱟᱪᱪᱷᱟ, ᱟᱨ ᱵᱮᱛᱚᱱ ᱠᱚ ᱪᱮᱫ ᱞᱮᱠᱟ, ᱢᱚᱛᱞᱚᱵ ᱥᱚᱢᱚᱭ ᱨᱮ ᱧᱟᱢᱚᱜ ᱠᱟᱱᱟ ᱥᱮ ᱵᱟᱝ ᱧᱟᱢᱚᱜ ᱠᱟᱱᱟ? ᱡᱮᱥᱮ ᱥᱚᱨᱠᱟᱨᱤ ᱵᱮᱛᱚᱱ ᱫᱚ ᱢᱤᱫ ᱫᱚ ᱦᱩᱭᱩᱜ ᱠᱟᱱᱟ, ᱢᱚᱛᱞᱚᱵ ᱚᱠᱟ ᱫᱚ ᱞᱟᱦᱟ ᱛᱟᱭᱱᱚᱢᱚᱜᱼᱟ, ᱟᱨ ᱥᱚᱢᱚᱭ ᱨᱮ ᱵᱟᱝ ᱧᱟᱢᱚᱜᱼᱟ᱾ ᱟᱫᱚ ᱟᱯᱮ ᱠᱚᱣᱟᱜ ᱵᱮᱛᱚᱱ ᱠᱚ ᱪᱮᱫ ᱞᱮᱠᱟ, ᱟᱨ ᱥᱚᱢᱚᱭ ᱨᱮ ᱧᱟᱢᱚᱜ ᱠᱟᱱᱟ ᱥᱮ ᱵᱟᱝ? ᱵᱮᱛᱚᱱ ᱫᱚ ᱱᱚᱣᱟ ᱫᱚ ᱵᱚᱞᱮ ᱥᱚᱨᱠᱟᱨᱤ ᱩᱛᱟᱹᱨ ᱫᱚ ᱵᱟᱝ ᱠᱟᱱᱟ, ᱟᱫᱷ ᱥᱚᱨᱠᱟᱨᱤ ᱠᱟᱱᱟ᱾ ᱟᱫᱚ ᱱᱚᱣᱟ ᱫᱚ ᱚᱱᱟ ᱤᱭᱟᱹᱛᱮ ᱥᱚᱢᱚᱭ ᱨᱮ ᱵᱟᱝ ᱧᱟᱢᱚᱜ ᱠᱟᱱᱟ᱾ ᱟᱪᱪᱷᱟ, ᱟᱪᱪᱷᱟ᱾ 2-3 ᱢᱟᱹᱦᱱᱟᱹ ᱵᱟᱫ ᱫᱚ ᱧᱟᱢᱚᱜ ᱠᱟᱱ ᱜᱮᱭᱟ᱾ ᱵᱚᱞᱮ ᱧᱟᱢ ᱫᱚ ᱧᱟᱢᱚᱜ ᱠᱟᱱ ᱜᱮᱭᱟ? 2 ᱢᱟᱹᱦᱱᱟᱹ ᱵᱟᱫ᱾ 2 ᱢᱟᱹᱦᱱᱟᱹ, ᱠᱟᱹᱵᱷᱤ 3 ᱢᱟᱹᱦᱱᱟᱹ ᱦᱚᱸ ᱞᱮᱴᱚᱜ ᱠᱟᱱᱟ ᱱᱚᱣᱟ ᱫᱚ᱾ ᱟᱫᱚ ᱱᱚᱣᱟ ᱫᱚ ᱟᱞᱮ ᱚᱱᱟ ᱤᱭᱟᱹ ᱵᱤᱞ ᱞᱮ ᱵᱮᱱᱟᱣ ᱮᱫᱟ ᱛᱷᱚᱨ, ᱛᱤᱱᱟᱹᱜ ᱫᱤᱱᱮᱢ ᱰᱤᱭᱩᱴᱤ ᱠᱮᱫᱟ᱾ ᱦᱮᱸ, ᱦᱮᱸ᱾ ᱛᱚ ᱭᱟ ᱢᱤᱫ ᱢᱟᱹᱦᱱᱟᱹ ᱦᱚᱸᱢ ᱰᱤᱭᱩᱴᱤ ᱠᱮᱫ ᱠᱷᱟᱡ, ᱯᱷᱩᱞ ᱢᱟᱹᱦᱱᱟᱹ ᱦᱚᱸ, ᱦᱮᱸ᱾ ᱟᱫᱚ ᱱᱚᱣᱟ ᱵᱤᱞ ᱵᱮᱱᱟᱣ ᱠᱟᱛᱮ ᱱᱚᱣᱟ ᱠᱩᱞ ᱦᱩᱭᱩᱜ ᱠᱟᱱᱟ, ᱚᱱᱟ ᱨᱟᱸᱪᱤ ᱪᱟᱞᱟᱜ ᱠᱟᱱᱟ, ᱚᱸᱰᱮ ᱠᱷᱚᱡ ᱯᱟᱥ ᱠᱟᱛᱮ ᱦᱤᱡᱩᱜ ᱠᱟᱱᱟ᱾ ᱟᱪᱪᱷᱟ, ᱟᱪᱪᱷᱟ᱾ ᱤᱥᱠᱮ ᱵᱟᱫ ᱟᱫᱚ ᱚᱱᱟ ᱯᱚᱭᱥᱟ ᱫᱚ ᱩᱰᱩᱝᱚᱜ ᱠᱟᱱᱟ᱾ ᱛᱚᱵᱮ ᱜᱟᱛᱮ ᱠᱚ, ᱱᱚᱜᱼᱚᱭ ᱫᱟᱫᱟᱣᱟᱜ ᱠᱟᱛᱷᱟ ᱱᱚᱝᱠᱟ ᱵᱚᱱ ᱟᱸᱡᱚᱢ ᱠᱮᱫᱟ, ᱟᱨ ᱟᱸᱡᱚᱢ ᱠᱟᱛᱮ ᱫᱟᱫᱟᱭ ᱞᱟᱹᱭ ᱵᱟᱲᱟᱣᱟᱫ ᱵᱚᱱᱟ ᱡᱮ ᱦᱳᱢᱜᱟᱨᱰ ᱨᱮ ᱥᱟᱨᱵᱷᱤᱥ ᱦᱩᱭᱩᱜ ᱠᱟᱱᱟ, ᱚᱱᱟ ᱨᱮ ᱞᱟᱹᱭ ᱵᱟᱲᱟᱣᱟᱫ ᱵᱚᱱᱟ ᱪᱮᱫ ᱞᱮᱠᱟ ᱛᱟᱱᱠᱷᱟ ᱠᱚ ᱪᱮᱫ ᱞᱮᱠᱟ ᱧᱟᱢᱚᱜ ᱠᱟᱱᱟ, ᱥᱮ ᱠᱟᱹᱢᱤ ᱠᱚ ᱪᱮᱫ ᱞᱮᱠᱟ ᱦᱩᱭᱩᱜ ᱠᱟᱱᱟ᱾ ᱟᱨ ᱱᱚᱛᱮᱱᱟᱜ ᱦᱚᱸ ᱛᱷᱚᱲᱟᱧ ᱩᱫᱩᱜ ᱯᱮᱭᱟ ᱵᱷᱤᱭᱩ, ᱱᱚᱛᱮᱱᱟᱜ ᱫᱩᱨ, ᱱᱚᱛᱮᱱᱟᱜ ᱛᱷᱚᱲᱟ ᱜᱟᱱ ᱵᱷᱤᱭᱩᱧ ᱩᱫᱩᱜ ᱯᱮᱭᱟ᱾ ᱟᱨ ᱱᱚᱛᱮ ᱠᱷᱟᱹᱨᱟᱹᱭ ᱞᱮᱠᱟ ᱢᱮᱱᱟᱜᱼᱟ, ᱡᱚ ᱠᱤ ᱦᱩᱲᱩ ᱠᱚᱞᱮ ᱫᱟᱞ ᱵᱟᱲᱟᱭᱮᱫᱟ ᱱᱚᱣᱟ ᱠᱚᱨᱮ ᱫᱚ᱾ ᱟᱨ ᱱᱟᱛᱮ ᱜᱟᱛᱮ ᱦᱟᱱᱮ ᱦᱟᱱᱛᱮ ᱨᱮ ᱴᱟᱺᱰᱤ ᱢᱮᱱᱟᱜ ᱛᱟᱞᱮᱭᱟ, ᱵᱚᱞ ᱜᱟᱛᱮᱜ ᱴᱟᱺᱰᱤ, ᱚᱱᱛᱮ ᱫᱚ ᱵᱚᱞ ᱞᱮ ᱮᱱᱮᱡ ᱠᱟᱱᱟᱞᱮ᱾ ᱟᱨ ᱦᱟᱨ ᱥᱟᱞ ᱥᱚᱨᱦᱟᱭ ᱨᱮ ᱵᱚᱞ ᱢᱮᱪ ᱦᱩᱭᱩᱜ ᱠᱟᱱ ᱛᱟᱞᱮᱭᱟ, ᱵᱚᱞ ᱜᱟᱛᱮᱜ ᱢᱮᱪ ᱦᱩᱭᱩᱜ ᱠᱟᱱ ᱛᱟᱞᱮᱭᱟ᱾ ᱟᱨ ᱠᱟᱯᱷᱤ ᱯᱩᱨᱟᱹ ᱵᱷᱤᱲ ᱵᱷᱟᱲ ᱜᱮ ᱞᱟᱜᱟᱜ ᱠᱟᱱᱟ, ᱢᱮᱞᱟ ᱞᱮᱠᱟ ᱞᱟᱜᱟᱜ ᱠᱟᱱᱟ᱾ ᱟᱨ ᱢᱚᱛᱞᱚᱵ ᱱᱚᱜᱼᱚᱭ ᱱᱚᱣᱟ ᱥᱟᱭᱤᱰ ᱨᱮ ᱢᱮᱱᱟᱜ ᱛᱟᱞᱮᱭᱟ ᱥᱠᱩᱞ, ᱡᱚ ᱠᱤ ᱱᱤᱛᱚᱜ ᱤᱧ ᱞᱟᱹᱭᱟᱫ ᱯᱮᱭᱟ ᱟᱵᱚᱨᱮᱱ ᱫᱟᱫᱟ ᱡᱚ ᱠᱤ ᱱᱚᱣᱟ ᱥᱠᱩᱞ ᱨᱮᱜᱮ ᱯᱟᱲᱦᱟᱣᱮᱫ ᱠᱚᱣᱟᱭ᱾ ᱧᱮᱞ ᱫᱟᱲᱮᱭᱟᱜ ᱠᱟᱱᱟ ᱯᱮ, ᱦᱟᱱᱟ ᱥᱠᱩᱞ ᱢᱮᱱᱟᱜᱼᱟ ᱚᱸᱰᱮ, ᱟᱨ ᱱᱚᱜᱼᱚᱭ ᱱᱚᱛᱮ ᱨᱮ ᱢᱮᱱᱟᱜᱼᱟ ᱟᱝᱜᱟᱱᱵᱟᱲᱤ᱾ ᱟᱨ ᱜᱟᱛᱮ ᱠᱚ, ᱟᱞᱮ ᱫᱤᱥᱚᱢ ᱫᱚ ᱱᱚᱜᱼᱚᱭ ᱱᱚᱝᱠᱟ ᱫᱤᱥᱚᱢ ᱢᱮᱱᱟᱜ ᱛᱟᱞᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱟᱯᱮ ᱦᱚᱸ, ᱮᱠᱫᱚᱢ ᱡᱤᱭᱟᱹᱲ ᱜᱮ, ᱦᱟᱹᱨᱭᱟᱹᱲ ᱜᱮ ᱫᱷᱟᱹᱨᱛᱤ ᱢᱮᱱᱟᱜ ᱛᱟᱞᱮᱭᱟ, ᱫᱤᱥᱚᱢ ᱦᱚᱸ ᱦᱟᱹᱨᱭᱟᱹᱲ ᱜᱮ ᱛᱟᱞᱮᱭᱟ᱾ ᱛᱚ ᱱᱚᱜᱼᱚᱭ ᱤᱧ ᱞᱟᱹᱭᱟᱫ ᱯᱮᱭᱟ ᱜᱟᱛᱮ ᱠᱚ, ᱛᱮᱦᱮᱧ ᱫᱚ ᱵᱩᱥᱩᱵ ᱤᱫᱤ ᱦᱮᱡ ᱦᱩᱭ ᱠᱟᱱᱟ, ᱟᱨ ᱵᱩᱥᱩᱵ ᱵᱚᱡᱷᱟ ᱠᱟᱛᱮ ᱤᱫᱤ ᱦᱩᱭᱩᱜᱼᱟ, ᱟᱨ ᱤᱫᱤ ᱠᱟᱛᱮ ᱥᱟᱢᱴᱟᱣ ᱵᱟᱲᱟᱭᱟ ᱱᱚᱣᱟ ᱫᱚ ᱫᱟᱵ ᱞᱟᱹᱜᱤᱫ᱾ ᱱᱤᱛ ᱨᱮ ᱤᱫᱤ ᱠᱟᱜ ᱠᱷᱟᱡ ᱫᱚ ᱴᱷᱤᱠᱚᱜᱼᱟ, ᱚᱱᱟᱛᱮ ᱤᱫᱤ ᱦᱮᱡ ᱠᱟᱱᱟ᱾ ᱟᱨ ᱜᱟᱛᱮ ᱠᱚ, ᱟᱭᱢᱟ ᱠᱟᱛᱷᱟ ᱟᱯᱮ ᱛᱩᱞᱩᱡ ᱨᱚᱯᱚᱲ ᱦᱩᱭᱩᱜᱼᱟ ᱦᱟᱸᱜ, ᱴᱷᱤᱠ ᱜᱮᱭᱟ᱾ ᱱᱤᱛ ᱫᱚ ᱤᱱᱟᱹᱜ ᱜᱤᱧ, ᱟᱯᱮ ᱴᱷᱮᱡ ᱠᱷᱚᱱ ᱤᱡᱟᱡᱚᱛ ᱤᱧ ᱦᱟᱛᱟᱣ ᱛᱟᱵᱚᱱᱟ᱾ ᱟᱜᱟᱨ ᱤᱧᱟᱹᱜ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵᱽ ᱛᱤᱧ ᱯᱮ, ᱟᱨ ᱟᱜᱟᱨ ᱵᱷᱤᱰᱤᱭᱳ ᱠᱚᱯᱮ ᱠᱩᱥᱤᱭᱟᱛᱤᱧ ᱠᱟᱱ ᱠᱷᱟᱡ ᱛᱚ ᱪᱮᱱᱮᱞ ᱫᱚ ᱥᱟᱵᱥᱠᱨᱟᱭᱤᱵᱽ ᱛᱤᱧ ᱜᱮᱭᱟ ᱯᱮ, ᱚᱱᱟ ᱥᱟᱶᱛᱮ ᱵᱮᱞ ᱟᱭᱠᱚᱱ ᱦᱚᱸ ᱫᱟᱵᱟᱣ ᱯᱮ, ᱞᱟᱭᱤᱠ ᱛᱤᱧ ᱯᱮ, ᱥᱮᱭᱟᱨ ᱛᱤᱧ ᱯᱮ᱾ ᱟᱨ ᱠᱚᱢᱮᱱᱴ ᱨᱮ ᱥᱟᱹᱦᱤ ᱜᱟᱞᱟᱛ ᱡᱚᱧ ᱨᱚᱲᱮᱫ ᱛᱟᱵᱚᱱᱟ, ᱠᱚᱢᱮᱱᱴ ᱨᱮ ᱚᱞ ᱠᱟᱛᱮ ᱡᱟᱹᱨᱩᱲ ᱵᱟᱲᱟᱭ ᱦᱚᱪᱚᱧ ᱯᱮ᱾ ᱛᱚ ᱜᱟᱛᱮ ᱠᱚ, ᱱᱤᱱᱟᱹᱜ ᱠᱟᱛᱷᱟ ᱨᱮᱜᱮ ᱟᱯᱮ ᱴᱷᱮᱱ ᱠᱷᱚᱱ ᱵᱤᱫᱟᱹᱧ ᱦᱟᱛᱟᱣ ᱛᱟᱵᱚᱱᱟ᱾ ᱡᱚᱦᱟᱨ ᱜᱮ᱾